ᱥᱮᱫᱟᱜ ᱤᱭᱟᱹ ᱯᱮ ᱧᱮᱞ ᱫᱟᱲᱮᱭᱟᱜᱼᱟ, ᱢᱳᱥᱚᱢ ᱯᱮ ᱧᱮᱞ ᱫᱟᱲᱮᱭᱟᱜᱼᱟ᱾ ᱟᱨ ᱱᱤᱛᱚᱜ ᱫᱚ ᱛᱟᱵᱚᱱ ᱱᱟᱦᱟᱜ ᱛᱚ ᱥᱟᱱᱟᱢ ᱠᱚ ᱥᱟᱹᱜᱩᱱ ᱫᱟᱨᱟᱢ᱾ ᱟᱨ ᱫᱟᱹᱭ ᱠᱚ ᱫᱟ ᱠᱚ ᱪᱮᱫ ᱞᱮᱠᱟ ᱢᱮᱱᱟᱜ ᱠᱚ ᱛᱟᱵᱚᱱᱟ? ᱟᱨ ᱱᱤᱛᱚᱜ ᱟᱨ ᱢᱤᱫᱴᱤᱡ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱪᱮᱫ ᱤᱧ ᱞᱟᱹᱭ ᱛᱟᱵᱚᱱᱟ, ᱛᱮᱦᱮᱧ ᱫᱚ ᱱᱟᱦᱟᱜ ᱞᱮ ᱥᱚᱲᱮ ᱞᱟᱹᱜᱤᱫ ᱱᱟᱦᱟᱜ ᱪᱮᱫ ᱢᱟᱥᱮ, ᱠᱟᱴᱠᱚᱢ ᱥᱚᱲᱮ᱾ ᱛᱚ ᱚᱠᱚᱭ ᱠᱚ ᱠᱟᱴᱠᱚᱢ ᱥᱚᱲᱮ ᱯᱮ ᱡᱚᱢ ᱵᱟᱲᱟ ᱟᱠᱟᱫ, ᱠᱚᱢᱮᱱᱴ ᱯᱮ, ᱟᱨ ᱚᱠᱚᱭ ᱠᱚ ᱵᱟᱯᱮ ᱡᱚᱢ ᱵᱟᱲᱟ ᱟᱠᱟᱫ, ᱟᱞᱚᱯᱮ ᱠᱚᱢᱮᱱᱴᱟ᱾ ᱪᱮᱫ ᱞᱮᱠᱟ ᱵᱩᱡᱷᱟᱹᱜᱼᱟ ᱵᱟᱯᱮ ᱵᱟᱲᱟᱭᱟ ᱪᱮᱛᱟ᱾ ᱟᱯᱮ ᱢᱟ ᱫᱤᱥᱚᱢ ᱪᱮᱛᱟ ᱵᱟᱯᱮ ᱡᱚᱢ ᱵᱟᱲᱟ ᱟᱠᱟᱫ ᱠᱟᱴᱠᱚᱢ ᱥᱚᱲᱮ᱾ ᱟᱨ ᱱᱤᱛᱚᱜ ᱫᱚ ᱡᱚᱛᱚ ᱦᱚᱲ ᱛᱮᱞᱮ ᱪᱷᱩᱴᱟᱹᱣ ᱠᱟᱱᱟ᱾ ᱤᱧ ᱫᱚ ᱱᱟᱦᱟᱜ ᱦᱟᱱᱛᱮ ᱨᱮ ᱪᱟᱣᱞᱮ ᱱᱟᱦᱟᱜ ᱮ ᱜᱩᱢᱮᱜᱼᱟ, ᱟᱨ ᱱᱚᱰᱮ ᱟᱯᱮ ᱦᱤᱞᱤ ᱟᱨ ᱥᱟᱠᱤᱨᱟ ᱛᱟᱹᱠᱤᱱ ᱫᱚ ᱨᱟᱹᱥᱩᱱ ᱠᱤᱱ ᱩᱨᱮᱜᱼᱟ᱾ ᱪᱷᱳᱣᱟ, ᱪᱮᱫ ᱮᱢ ᱪᱤᱠᱟᱹᱭ, ᱪᱮᱫ ᱮᱢ ᱥᱚᱲᱮ ᱞᱟᱹᱜᱤᱫ? ᱥᱟᱠᱤᱨᱟ ᱫᱚ ᱨᱟᱹᱥᱩᱱ ᱮ ᱥᱚᱲᱮ ᱞᱟᱹᱜᱤᱫ᱾ ᱠᱩᱞᱤ ᱠᱮᱫᱮᱧ ᱪᱮᱫ ᱮᱢ ᱥᱚᱲᱮ ᱞᱟᱹᱜᱤᱫ, ᱞᱟᱹᱭ ᱠᱮᱫᱼᱟ ᱨᱟᱹᱥᱩᱱ᱾ ᱪᱮᱫ ᱥᱚᱲᱮ? ᱠᱟᱴᱠᱚᱢ? ᱟᱪᱪᱷᱟ, ᱠᱟᱴᱠᱚᱢ ᱫᱚ ᱚᱠᱟ ᱨᱮᱵᱤᱱ ᱧᱟᱢ ᱠᱮᱫ ᱠᱚᱣᱟ? ᱵᱩᱰᱷᱤ ᱟᱹᱜᱩ ᱟᱠᱟᱫ ᱠᱚᱣᱟᱭ᱾ ᱟᱨ ᱦᱟᱸᱰᱮ ᱥᱮᱸᱜᱮᱞ ᱡᱩᱞᱩᱜ ᱠᱟᱱᱟ, ᱫᱷᱩᱣᱟᱹᱜ ᱠᱟᱱᱟ ᱵᱤᱥᱛᱤ᱾ ᱟᱨ ᱴᱷᱤᱠ ᱜᱮᱭᱟ ᱛᱟᱵᱚᱱ, ᱱᱤᱛᱚᱜ ᱫᱚ ᱱᱟᱜ ᱢᱚᱥᱞᱟ ᱠᱚ ᱩᱨ ᱵᱟᱲᱟ ᱦᱩᱭ ᱞᱮᱱ ᱜᱮ, ᱟᱨ ᱢᱚᱥᱞᱟ ᱠᱚ ᱜᱩᱸᱰᱟᱹ ᱦᱩᱭᱩᱜᱼᱟ᱾ ᱟᱨ ᱪᱮᱫ ᱞᱮᱠᱟ ᱥᱚᱲᱮ ᱦᱩᱭᱩᱜ ᱠᱟᱱᱟ ᱯᱩᱨᱟᱹ ᱯᱷᱩᱞ ᱱᱟᱜ A to Z ᱤᱧ ᱫᱮᱠᱷᱟᱣ ᱟᱯᱮᱭᱟ᱾ ᱤᱧ ᱦᱚᱸ ᱵᱟᱹᱧ ᱵᱟᱲᱟᱭᱟ, ᱟᱯᱮ ᱦᱤᱞᱤ ᱜᱮ ᱱᱟᱜ ᱤᱧ ᱠᱩᱞᱤᱭᱟ᱾ ᱵᱟᱲᱟᱭᱟᱢ ᱥᱮ ᱵᱟᱝ ᱟᱢ? ᱵᱟᱲᱟᱭ ᱜᱮᱭᱟᱢ? ᱟᱯᱮ ᱦᱤᱞᱤ ᱫᱚ ᱵᱟᱲᱟᱭ ᱜᱮᱭᱟ᱾ ᱵᱟᱲᱟᱭ ᱜᱮᱭᱟ ᱵᱟᱝ? ᱯᱟᱞᱮᱫ ᱟᱢ ᱢᱟ ᱛᱷᱩᱵᱞᱤ ᱜᱮᱭᱟᱢ ᱥᱮ? ᱪᱮᱫ ᱦᱚᱸ ᱵᱟᱢ ᱵᱟᱲᱟᱭᱟ ᱮᱠᱪᱩᱭᱮᱞᱤ᱾ ᱟᱯᱮ ᱦᱤᱞᱤ ᱫᱚ ᱟᱹᱰᱤ ᱠᱩᱝᱠᱤ, ᱢᱟᱱᱮ ᱠᱩᱝᱠᱤ᱾ ᱦᱮᱸ? ᱪᱮᱫ ᱞᱮᱠᱟ ᱨᱮ ᱩᱱᱟᱹᱜ ᱠᱩᱝᱠᱤ ᱮᱢ ᱠᱩᱥᱤ ᱠᱟᱣᱫᱮᱭᱟ? ᱚᱠᱚᱭ ᱵᱟᱲᱟᱭᱟ, ᱱᱤᱛᱚᱜ ᱤᱧ ᱵᱟᱲᱟᱭᱟ ᱥᱮ ᱠᱩᱝᱠᱤ ᱜᱮᱭᱟ ᱢᱮᱱᱛᱮ, ᱵᱟᱪᱷᱩᱣᱟ? ᱢᱟᱢᱟ ᱫᱚ ᱠᱩᱝᱠᱤ ᱜᱮᱭᱟ, ᱵᱟᱪᱷᱩᱣᱟ? ᱦᱳᱭ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱠᱚᱲᱟᱭ ᱫᱟᱜ ᱜᱮᱭᱟ ᱵᱟᱦᱨᱮ ᱥᱮᱫ ᱨᱮ, ᱟᱨ ᱜᱟᱯᱟ ᱢᱮᱭᱟᱝ ᱠᱷᱟᱱ ᱜᱮ ᱱᱟᱜ ᱜᱚᱢᱦᱟ᱾ ᱛᱚ ᱴᱷᱤᱠ ᱜᱮᱭᱟ ᱛᱟᱵᱚᱱ, ᱟᱨ ᱪᱮᱫ ᱞᱮᱠᱟ ᱯᱮ ᱜᱚᱢᱦᱟᱜ ᱠᱟᱱᱟ ᱱᱤᱦᱟᱹᱛ ᱯᱮ ᱠᱚᱢᱮᱱᱴᱟ᱾ ᱟᱨ ᱪᱮᱫ ᱤᱧ ᱞᱟᱹᱭ ᱛᱟᱵᱚᱱᱟ, ᱱᱤᱛᱚᱜ ᱞᱮ ᱟᱨᱟᱢ ᱠᱚ ᱞᱟᱹᱜᱤᱫ, ᱟᱫᱚ ᱪᱮᱫ ᱱᱟᱜ᱾ ᱛᱚ ᱟᱯᱮ ᱦᱤᱞᱤ ᱢᱚᱥᱞᱟ ᱱᱟᱜ ᱮ ᱜᱩᱸᱰᱟᱹᱭᱮᱜᱼᱟ᱾ ᱛᱮᱦᱮᱧ ᱩᱛᱟᱹᱨ ᱱᱚᱰᱮ ᱫᱷᱤᱨᱤ ᱨᱮᱢ ᱜᱩᱸᱰᱟᱹᱭᱮᱜᱼᱟ ᱵᱟᱥᱮ? ᱦᱳᱭ, ᱟᱨ ᱦᱟᱱᱮ ᱦᱤᱞᱳᱜ ᱤᱧ ᱜᱩᱸᱰᱟᱹ ᱞᱮᱜᱼᱟ᱾ ᱦᱚᱸ, ᱦᱚᱸ᱾ ᱫᱮᱠᱷᱟᱣ ᱛᱟᱵᱚᱱ ᱪᱮᱫ ᱞᱮᱠᱟᱭ ᱨᱤᱫᱮᱜᱼᱟ᱾ ᱟᱨ ᱱᱤᱛᱚᱜ ᱫᱚ ᱛᱟᱵᱚᱱ ᱱᱟᱦᱟᱜ ᱯᱮᱸᱭᱟᱡᱽ ᱱᱟᱜ ᱮ ᱠᱷᱟᱸᱡᱚ ᱠᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱯᱮᱸᱭᱟᱡᱽ ᱠᱷᱟᱸᱡᱚ ᱠᱟᱛᱮ ᱥᱮᱸᱜᱮᱞ ᱡᱩᱞᱩᱜ ᱠᱟᱱᱟ ᱛᱚ᱾ ᱱᱟᱥᱮ ᱱᱟᱥᱮ ᱡᱩᱞᱩᱜ ᱠᱟᱱᱟ᱾ ᱟᱨ ᱟᱞᱮ ᱚᱲᱟᱜ ᱫᱚᱯᱮ ᱧᱮᱞ ᱫᱟᱲᱮᱭᱟᱜᱼᱟ, ᱱᱚᱝᱠᱟ ᱤᱭᱟᱹ ᱡᱟᱨᱠᱟᱣ ᱪᱟᱵᱟ ᱟᱠᱟᱱᱟ ᱦᱟᱞᱟ᱾ ᱟᱫᱚ ᱪᱮᱫ ᱮᱢ ᱡᱚᱢᱮᱫᱼᱟ ᱪᱷᱩᱣᱟ? ᱦᱮᱸ? ᱚᱸᱰᱮ ᱪᱷᱳᱞᱟ ᱱᱟᱦᱟᱜ ᱮ ᱡᱚᱢᱮᱫᱼᱟ, ᱥᱟᱠᱤᱨᱟ ᱫᱚᱯᱮ ᱧᱮᱞ ᱫᱟᱲᱮᱭᱟᱭ ᱠᱟᱱᱟ᱾ ᱟᱢᱟᱜ ᱫᱚ ᱰᱟᱴᱟ ᱦᱚᱸ ᱤᱭᱟᱹ ᱜᱮᱛᱟᱢ ᱫᱚ, ᱟᱞᱚᱢ ᱡᱚᱢᱟ᱾ ᱟᱫᱚ ᱱᱟᱦᱟᱜ ᱯᱮᱦᱞᱮ ᱯᱩᱨᱟᱹ ᱢᱚᱥᱞᱟ ᱱᱟᱦᱟᱜ ᱜᱟᱰ ᱜᱩᱰ ᱮ ᱤᱭᱟᱹᱭᱮᱫᱼᱟ᱾ ᱪᱮᱫ ᱦᱚᱸ ᱵᱟᱢ ᱞᱟᱹᱭ ᱵᱟᱲᱟᱭᱮᱫ ᱫᱚ, ᱠᱟᱹᱴᱤᱡ ᱞᱟᱹᱭ ᱧᱚᱜ ᱢᱮ᱾ ᱪᱮᱫ ᱮᱢ ᱤᱭᱟᱹ ᱠᱮᱜᱼᱟ, ᱠᱷᱩᱜ ᱩᱛᱟᱹᱨ ᱠᱮᱫ ᱫᱚᱢ? ᱩᱛᱩᱭᱟᱢ ᱡᱩᱫᱤ ᱵᱟᱢ ᱠᱷᱩᱜᱟ ᱡᱩᱫᱤ, ᱚᱱᱟ ᱫᱚ ᱵᱮᱥ ᱵᱟᱭ ᱩᱛᱩᱜᱼᱟ᱾ ᱠᱚᱢᱮᱱᱴ ᱯᱮ ᱥᱟᱹᱨᱤ ᱥᱮ ᱠᱷᱟᱹᱞᱤ᱾ ᱥᱟᱥᱟᱝ, ᱦᱮᱸ? ᱥᱩᱞᱩᱡ ᱡᱚᱨᱚᱜ ᱠᱟᱱ ᱛᱤᱧᱟᱹ ᱤᱧᱟᱹᱜ, ᱠᱷᱩᱜᱟᱹᱧ᱾ ᱵᱟᱝᱟ, ᱠᱷᱩᱜ ᱥᱟᱱᱟᱧ ᱠᱟᱱ ᱜᱮᱭᱟ᱾ ᱚᱸᱰᱮ ᱢᱚᱥᱞᱟ ᱱᱤᱛᱚᱜ ᱞᱮ ᱤᱭᱟᱹ ᱟᱠᱟᱫ ᱛᱟᱵᱚᱱᱟ᱾ ᱵᱟᱹᱧ ᱫᱮᱠᱷᱟᱣ ᱟᱯᱮ ᱠᱟᱱᱟ, ᱦᱟᱱᱮ ᱚᱸᱰᱮ ᱱᱟᱜ ᱠᱚ ᱨᱤᱫ ᱟᱠᱟᱫ ᱠᱚᱣᱟ ᱤᱧ ᱟᱭᱳ᱾ ᱫᱮᱠᱷᱟᱣ ᱟᱯᱮ ᱪᱮᱫ ᱞᱮᱠᱟ ᱠᱚ ᱧᱮᱞᱚᱜ ᱠᱟᱱᱟ᱾ ᱦᱮᱸ, ᱱᱚᱣᱟ ᱯᱩᱨᱟᱹ ᱪᱮᱫ ᱞᱮᱠᱟ ᱡᱩᱥ ᱞᱮᱠᱟ ᱧᱮᱞᱚᱜ ᱠᱟᱱ ᱫᱚ᱾ ᱠᱟᱴᱠᱚᱢ ᱨᱟᱥᱮ ᱱᱚᱣᱟ ᱫᱚ᱾ ᱱᱤᱛᱚᱜ ᱫᱚ ᱦᱟᱸᱜ ᱠᱟᱴᱠᱚᱢᱮ ᱠᱷᱟᱸᱡᱚ ᱠᱮᱫ ᱠᱚᱣᱟ᱾ ᱵᱟᱥ᱾ ᱦᱮᱰᱮᱡ ᱠᱚᱢ ᱥᱮ ᱪᱟᱣᱞᱮᱢ ᱠᱷᱟᱸᱡᱚᱭᱮᱫᱟ? ᱵᱟᱰᱟᱭ ᱜᱮᱭᱟᱢ, ᱧᱮᱞ ᱪᱮᱫᱚᱜ ᱟᱹᱧ ᱡᱟᱦᱟᱸ ᱛᱤᱥ ᱤᱧ ᱮᱠᱞᱟ ᱨᱤᱧ ᱥᱚᱲᱮ ᱵᱟᱲᱟ ᱡᱚᱝᱚᱜᱼᱟ᱾ ᱟᱢ ᱦᱚᱸ ᱠᱟᱴᱠᱚᱢᱮᱢ ᱥᱚᱲᱮ ᱫᱟᱲᱮᱭᱟᱠᱚᱣᱟ᱾ ᱪᱮᱫᱟᱜ ᱤᱧ ᱫᱚ ᱵᱟᱹᱧ ᱤᱭᱟᱹ ᱠᱚᱣᱟ, ᱵᱟᱹᱧ ᱨᱤᱫ ᱠᱚᱣᱟ, ᱤᱧ ᱫᱚ ᱚᱱᱠᱟ ᱜᱮ ᱠᱟᱨᱟ ᱠᱩᱴᱟᱹ᱾ ᱠᱟᱨᱟ ᱠᱩᱴᱟᱹ ᱥᱚᱲᱮ ᱠᱚ ᱛᱟᱢ᱾ ᱥᱚᱲᱮ ᱠᱚᱣᱟᱹᱧ, ᱥᱮᱸᱜᱮᱞ ᱡᱩᱞᱟᱜ ᱢᱮ ᱟᱢ᱾ ᱥᱟᱠᱤᱨᱟ ᱫᱚ ᱠᱟᱹᱴᱤᱡ ᱩᱥᱟᱹᱫ ᱧᱚᱜ ᱮᱱᱟ, ᱠᱟᱹᱴᱤᱡ ᱵᱚᱫᱢᱟᱥ ᱠᱟᱱ ᱛᱟᱦᱮᱱ, ᱠᱟᱹᱴᱤᱡ ᱠᱚ ᱯᱟᱲᱟᱣ ᱧᱚᱜ ᱠᱮᱫᱮᱭᱟᱞᱮ᱾ ᱟᱫᱚ ᱩᱥᱟᱹᱫ ᱧᱚᱜ ᱮᱱᱟ ᱦᱚᱯᱚᱱ ᱵᱤᱴᱤ ᱛᱟᱭ ᱫᱚ᱾ ᱚᱝ ᱢᱮ, ᱚᱝ ᱢᱮ᱾ ᱡᱚᱛᱚ ᱦᱚᱲ ᱛᱮᱞᱮ ᱛᱟᱺᱜᱤ ᱟᱠᱟᱫ ᱢᱮᱭᱟ᱾ ᱤᱥᱤᱱ ᱠᱟᱜ ᱠᱷᱟᱱ ᱜᱮ ᱡᱚᱢ᱾ ᱟᱫᱚ ᱱᱟᱦᱟᱜ ᱪᱟᱣᱞᱮ ᱱᱟᱦᱟᱜ ᱠᱷᱟᱸᱡᱚ ᱠᱮᱜᱼᱟ᱾ ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱰᱷᱮᱨᱚᱜᱼᱟ ᱯᱩᱨᱟᱹ ᱰᱷᱮᱨᱚᱜᱼᱟ᱾ ᱠᱚᱲᱦᱟ ᱨᱮ ᱤᱭᱟᱹᱜᱼᱟ ᱛᱚ, ᱥᱟᱵ ᱟᱛᱚ᱾ ᱚᱠᱟ ᱪᱟᱣᱞᱮ ᱠᱟᱱᱟ ᱯᱮ ᱟᱹᱜᱩ ᱞᱤᱧ ᱵᱷᱮᱡᱟ ᱠᱚ ᱢᱮᱱᱟᱜᱼᱟ᱾ ᱚᱱᱟ ᱚᱲᱟᱜ ᱪᱟᱞᱟᱣ ᱨᱮᱱᱟᱜ ᱠᱷᱚᱡᱚᱜ᱾ ᱱᱤᱛᱚᱜ ᱫᱚ ᱚᱱᱟᱢ ᱪᱤᱠᱟᱹᱭᱟ? ᱫᱟᱯᱟᱞᱟᱢ ᱥᱮ ᱫᱟᱜ ᱮᱢ ᱫᱩᱞᱟᱜᱼᱟ? ᱦᱟᱯᱮ ᱪᱮᱫ ᱛᱮ ᱫᱟᱜ ᱫᱩᱞ ᱫᱩᱞᱟᱜᱼᱟ? ᱱᱚᱣᱟ ᱫᱚ ᱥᱮ ᱪᱮᱫ ᱱᱚᱝᱠᱟ ᱫᱚ ᱫᱟᱜ ᱫᱩᱞᱟᱜᱼᱟ? ᱚ ᱦᱚᱸ᱾ ᱛᱚ ᱤᱧ ᱢᱟ ᱵᱟᱹᱧ ᱵᱟᱲᱟᱭᱟ ᱥᱮ, ᱟᱫᱚ ᱟᱞᱚᱢ ᱨᱟᱹᱜᱤᱜᱼᱟ, ᱦᱮᱞᱟ ᱠᱩᱞᱤᱭᱮᱫ ᱢᱮ ᱠᱷᱟᱱᱤᱧ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱱᱟᱦᱟᱜ ᱥᱟᱹᱠᱤᱫᱚᱜᱼᱟ, ᱛᱟᱨᱯᱚᱨᱮ ᱱᱟᱦᱟᱜ ᱫᱟᱜ ᱱᱟᱦᱟᱜ ᱫᱩᱞᱟᱜᱼᱟ, ᱦᱮᱞᱟ᱾ ᱠᱟᱱᱟ, ᱪᱮᱫ ᱞᱮᱠᱟ ᱥᱤᱵᱤᱞ ᱜᱮ ᱧᱮᱞᱚᱜ ᱠᱟᱱᱟ, ᱣᱟᱣ᱾ ᱱᱚᱣᱟ ᱦᱩᱭᱩᱜ ᱠᱟᱱᱟ ᱠᱟᱴᱠᱚᱢ ᱥᱚᱲᱮ᱾ ᱟᱨ ᱚᱠᱚᱭ ᱠᱚᱯᱮ ᱡᱚᱢ ᱟᱠᱟᱫ, ᱱᱤᱦᱟᱹᱛ ᱯᱮ ᱠᱚᱢᱮᱱᱴᱟ ᱪᱮᱫ ᱞᱮᱠᱟ ᱥᱤᱵᱤᱞᱟ᱾ ᱤᱧ ᱫᱚ ᱱᱟᱦᱟᱜ ᱡᱚᱢ ᱦᱩᱭ ᱠᱟᱛᱮ ᱤᱧ ᱞᱟᱹᱭ ᱟᱯᱮᱭᱟ ᱪᱮᱫ ᱞᱮᱠᱟ ᱥᱤᱵᱤᱞᱟ᱾ ᱡᱚᱢ ᱟᱠᱟᱫ ᱤᱧ ᱥᱮ ᱵᱟᱝ ᱤᱧ? ᱵᱟᱹᱧ ᱡᱚᱢ ᱟᱠᱟᱫ ᱥᱮ? ᱟᱢ ᱥᱚᱲᱮ ᱮᱢ ᱠᱟᱣᱫᱤᱧ ᱛᱟᱦᱮᱱᱟ, ᱠᱟᱴᱠᱚᱢ ᱥᱚᱲᱮ ᱠᱚ ᱦᱟᱸᱰᱮ? ᱵᱟᱝᱟ, ᱦᱮᱸ? ᱟᱨ ᱥᱟᱠᱤᱨᱟ ᱫᱚ ᱡᱟᱹᱯᱤᱫ, ᱟᱞᱚᱢ ᱡᱟᱹᱯᱤᱫ ᱦᱚᱪᱚᱭᱟ ᱪᱚ᱾ ᱡᱟᱹᱯᱤᱫ ᱥᱟᱱᱟᱭᱮ ᱠᱟᱱᱟ, ᱩᱫᱽᱜᱟᱹᱨ ᱪᱟᱵᱟᱭᱮᱱᱟ᱾ ᱦᱮᱸ, ᱦᱚᱦᱚᱭᱟᱵᱚᱱ ᱦᱟᱸᱜ᱾ ᱛᱚ ᱴᱷᱤᱠ ᱜᱮᱭᱟ, ᱟᱹᱰᱤ ᱟᱭᱴᱚᱢ ᱜᱮ, ᱥᱚ ᱦᱚᱸ ᱟᱹᱰᱤ ᱠᱚᱰᱨᱟ ᱥᱚ ᱠᱟᱱᱟ᱾ ᱫᱟᱜ ᱮᱢ ᱫᱩᱞᱟᱜᱼᱟ ᱥᱮ ᱱᱤᱛᱚᱜ ᱫᱚ? ᱟᱨ ᱱᱤᱛᱚᱜ ᱫᱚ ᱱᱟᱦᱟᱜ ᱫᱟᱜ ᱫᱩᱞᱟᱜᱼᱟᱭ, ᱟᱨ ᱤᱧᱟᱹᱜ ᱢᱟ ᱥᱚᱲᱮ ᱧᱮᱞᱛᱮ ᱥᱩᱞᱩᱡ ᱜᱮ ᱡᱚᱨᱚᱜ ᱠᱟᱱ ᱛᱤᱧᱟᱹ᱾ ᱩᱞᱤ ᱫᱟᱜ ᱡᱚᱨᱚᱜ ᱠᱟᱱᱟ, ᱥᱩᱞᱩᱡ ᱡᱚᱨᱚᱜ ᱠᱟᱱᱟ᱾ ᱦᱚᱸ, ᱴᱷᱤᱠ ᱜᱮᱭᱟ, ᱟᱫᱚ ᱪᱮᱫ ᱮᱢ ᱢᱮᱱᱟ᱾ ᱟᱨ ᱱᱤᱛᱚᱜ ᱫᱚ ᱫᱟᱜ ᱮ ᱫᱩᱞᱟᱜᱼᱟ, ᱦᱮᱞᱟ᱾ ᱦᱳᱭ᱾ ᱵᱟᱝ, ᱱᱟᱥᱮ ᱱᱟᱥᱮ ᱴᱷᱚᱱᱰᱟ ᱧᱟᱢ ᱠᱤᱫᱤᱧᱟ ᱥᱮ, ᱟᱫᱚ ᱱᱚᱰᱮ ᱫᱷᱩᱣᱟᱹ ᱩᱰᱩᱠᱚᱜ ᱠᱟᱱᱟ, ᱞᱚᱞᱚ ᱠᱟᱱᱟ, ᱢᱟᱱᱮ ᱢᱟ ᱡᱚᱨᱚᱜ ᱜᱮᱭᱟ ᱥᱩᱞᱩᱡ᱾ ᱵᱟᱥ, ᱟᱨ ᱪᱮᱫ ᱤᱧ ᱞᱟᱹᱭ ᱛᱟᱵᱚᱱᱟ, ᱟᱹᱰᱤ ᱫᱤᱱ ᱯᱚᱨᱮ, ᱟᱹᱰᱤ ᱫᱤᱱ ᱯᱚᱨᱮ, 2-3 ᱪᱟᱸᱫᱚ ᱜᱟᱱ ᱥᱮ ᱛᱤᱱᱟᱹᱜ ᱜᱟᱱ ᱯᱚᱨᱮ ᱚᱲᱟᱜ ᱪᱟᱣᱞᱮ ᱡᱚᱢ ᱦᱩᱭᱩᱜ ᱠᱟᱱᱟ᱾ ᱩᱱᱫᱤᱱ ᱵᱟᱠᱷᱟᱱ ᱠᱟᱴ ᱪᱟᱣᱞᱮ ᱜᱮ ᱰᱮᱞᱤ ᱡᱚᱢ ᱦᱩᱭᱩᱜ ᱠᱟᱱ ᱛᱟᱦᱮᱱᱟ᱾ ᱟᱹᱰᱤ ᱢᱟᱱᱮ ᱫᱟᱲᱮ ᱦᱚᱸ ᱯᱨᱚᱴᱤᱱ ᱜᱮ ᱵᱟᱭ ᱵᱩᱡᱷᱟᱹᱜ ᱠᱟᱱ ᱛᱟᱦᱮᱱᱟ᱾ ᱟᱯᱮ ᱦᱤᱞᱤ ᱦᱚᱸ ᱡᱷᱤᱞᱟᱝ ᱡᱷᱟᱲᱟᱝ ᱪᱟᱵᱟᱭᱮᱱᱟ ᱠᱟᱴ ᱪᱟᱣᱞᱮ ᱡᱚᱢ ᱛᱮ, ᱤᱧ ᱴᱟᱲᱟᱝ ᱴᱩᱲᱩᱝ᱾ ᱛᱚ ᱴᱷᱤᱠ ᱜᱮᱭᱟ, ᱱᱤᱛᱚᱜ ᱫᱚ ᱫᱟᱜ ᱮ ᱫᱩᱞ ᱟᱠᱟᱫ ᱛᱟᱵᱚᱱᱟ᱾ ᱱᱚᱜᱼᱚᱭ ᱢᱤᱫ ᱵᱟᱹᱴᱤ ᱫᱩᱞ ᱟᱠᱟᱫ ᱟᱨ ᱢᱤᱫ ᱵᱟᱹᱴᱤ ᱫᱩᱞᱟᱜ ᱠᱟᱱᱟ᱾ ᱟᱥ᱾ ᱱᱤᱛᱚᱜ ᱫᱚ ᱱᱟᱦᱟᱜ ᱛᱟᱵᱚᱱ ᱫᱟᱜ ᱮ ᱫᱩᱞ ᱟᱠᱟᱫ ᱟᱨ ᱱᱤᱛᱚᱜ ᱫᱚ ᱠᱷᱟᱹᱞᱤ ᱠᱷᱟᱫ ᱠᱷᱟᱫ ᱦᱮᱰᱮᱡ ᱜᱮ, ᱥᱮᱸᱜᱮᱞ ᱯᱚᱨᱮ ᱡᱩᱞᱟᱜ ᱢᱮ ᱴᱩᱠ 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 ᱴᱩᱠ᱾ ᱥᱮᱸᱜᱮᱞ ᱵᱟᱝ ᱡᱩᱞ ᱜᱚᱫᱚᱜ ᱠᱟᱱᱟ᱾ ᱟᱫᱚ ᱫᱟᱜ ᱚᱫᱟ ᱥᱟᱦᱟᱱ ᱢᱟᱱᱮ ᱚᱫᱟ ᱜᱮᱭᱟ ᱥᱮ, ᱢᱟᱱᱮ ᱵᱟᱭ ᱨᱚᱦᱚᱲ ᱠᱟᱱᱟ ᱯᱩᱨᱟᱹ᱾ ᱨᱚᱦᱚᱲ ᱥᱟᱦᱟᱱ ᱠᱚ ᱛᱟᱦᱮᱸ ᱠᱟᱱᱟ᱾ ᱟᱫᱚ ᱛᱚ ᱴᱷᱤᱠ ᱜᱮᱭᱟ, ᱠᱷᱟᱹᱞᱤ ᱱᱤᱛᱚᱜ ᱫᱚ ᱥᱮᱸᱜᱮᱞ ᱡᱩᱞ ᱞᱮᱠᱷᱟᱱ ᱜᱮ ᱟᱨ ᱱᱟᱦᱟᱜ ᱤᱥᱤᱱᱚᱜᱼᱟ᱾ ᱟᱵᱚ ᱵᱚᱱ ᱡᱚᱢᱟ ᱵᱚᱱ, ᱛᱤᱱᱟᱹᱜ ᱴᱟᱭᱤᱢ ᱦᱩᱭᱱᱟ? 6ᱴᱟ ᱦᱩᱭᱱᱟ, 7ᱴᱟ ᱠᱚᱛᱮ ᱤᱥᱤᱱᱚᱜᱼᱟ᱾ ᱛᱚ ᱵᱟᱦᱨᱮ ᱥᱮᱫᱟᱜ ᱤᱭᱟᱹ ᱯᱮ ᱧᱮᱞ ᱫᱟ, ᱢᱳᱥᱚᱢ ᱯᱮ ᱧᱮᱞ ᱫᱟᱲᱮᱭᱟᱜ ᱠᱟᱱᱟ, ᱨᱤᱢᱤᱞ ᱯᱩᱨᱟᱹ ᱪᱮᱫ ᱞᱮᱠᱟ, ᱟᱨ ᱫᱟᱜᱮᱫ ᱛᱟᱦᱮᱱᱮ᱾ ᱟᱨ ᱱᱚᱣᱟ ᱵᱮᱲᱟ ᱨᱮ ᱯᱩᱨᱟᱹ ᱠᱟᱴᱠᱚᱢ ᱥᱚᱲᱮ ᱢᱚᱥᱛ ᱜᱮ᱾ ᱛᱚ ᱴᱷᱤᱠ ᱜᱮᱭᱟ, ᱛᱤᱨᱮ ᱤᱥᱤᱱᱚᱜ ᱠᱟᱱᱟ ᱱᱟᱜ, 7 ᱵᱟᱡᱮ ᱯᱟᱥᱮ᱾ ᱧᱮᱞ ᱫᱟᱲᱮᱭᱟᱜ ᱠᱟᱱᱟ ᱯᱩᱨᱟᱹ ᱪᱮᱫ ᱞᱮᱠᱟ ᱦᱮᱰᱮᱡᱚᱜ ᱠᱟᱱᱟ, ᱯᱩᱨᱟᱹ ᱜᱷᱟᱲ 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 ᱜᱷᱟᱲ᱾ ᱟᱨ ᱠᱤᱪᱷᱩ ᱜᱷᱟᱹᱲᱤᱡ ᱠᱷᱟᱱ ᱜᱮ ᱤᱥᱤᱱᱚᱜᱼᱟ ᱱᱟᱦᱟᱜ᱾ ᱟᱨ ᱫᱮᱠᱷᱟᱣ ᱟᱯᱮ ᱠᱟᱹᱱᱟᱹᱧ ᱱᱚᱜᱼᱚᱭ᱾ ᱟᱨ ᱵᱟᱥᱱᱟ ᱦᱚᱸ ᱟᱹᱰᱤ ᱪᱚᱨᱚᱠ ᱜᱮ ᱵᱟᱥᱱᱟᱜ ᱠᱟᱱᱟ᱾ ᱚᱱᱟ ᱵᱷᱤᱰᱤᱭᱳ ᱨᱮᱢᱟ ᱵᱟᱭ ᱵᱟᱥᱱᱟ, ᱵᱟᱠᱷᱟᱱ ᱢᱟ ᱮᱱᱛᱮ ᱵᱟᱥᱱᱟ ᱧᱟᱢ ᱠᱮᱭᱟ ᱠᱟᱱ ᱪᱮᱫ ᱞᱮᱠᱟ ᱥᱚ ᱠᱟᱱᱟ᱾ ᱪᱮᱫ ᱡᱚᱦᱟ ᱪᱟᱯᱚ ᱠᱟᱛᱮᱢ ᱪᱤᱱᱛᱟᱹᱭᱮᱫᱼᱟ ᱢᱟᱥᱮ? ᱪᱮᱫ ᱮᱢ ᱪᱤᱱᱛᱟᱹᱭᱟ? ᱪᱮᱫ ᱵᱟᱢ ᱪᱤᱱᱛᱟᱹᱭᱟ? ᱪᱮᱫ ᱵᱟᱢ ᱪᱤᱱᱛᱟᱹᱭᱟ ᱱᱟ? ᱪᱮᱫ ᱮᱢ ᱵᱟᱢ ᱪᱤᱱᱛᱟᱹᱭᱟ? ᱜᱚᱢᱦᱟ ᱨᱮ ᱪᱮᱫ ᱦᱚᱸ ᱵᱟᱹᱪᱩᱜᱼᱟ, ᱠᱟᱹᱴᱤᱡ ᱵᱟᱢ ᱪᱤᱱᱛᱟᱹ ᱵᱟᱲᱟ ᱧᱚᱜ ᱜᱮᱭᱟ? ᱤᱧ ᱢᱤᱱᱟᱹᱧ ᱫᱚ ᱵᱟᱝᱟ, ᱤᱧ ᱢᱤᱱᱟᱹᱧ ᱠᱷᱟᱱ ᱫᱚ ᱟᱞᱚᱢ ᱪᱤᱱᱛᱟᱹᱜᱼᱟ᱾ ᱛᱚ ᱴᱷᱤᱠ ᱜᱮᱭᱟ, ᱱᱚᱜᱼᱚᱭ ᱥᱚᱲᱮ ᱯᱮ ᱧᱮᱞ ᱫᱟᱲᱮᱭᱟᱜ ᱠᱟᱱᱟ᱾ ᱱᱤᱛᱚᱜ ᱫᱚ ᱱᱟᱦᱟᱜ ᱧᱮᱞ ᱫᱟᱲᱮᱭᱟᱜ ᱠᱟᱱᱟ ᱯᱮ, ᱥᱚᱲᱮ ᱤᱥᱤᱱ ᱤᱫᱤᱜ ᱠᱟᱱᱟ᱾ ᱤᱥᱤᱱ ᱮᱱᱟ ᱥᱮ? ᱟᱹᱣᱨᱤᱭᱟᱜᱼᱟ, ᱤᱥᱤᱱ ᱮᱱᱟ᱾ ᱤᱥᱤᱱ ᱫᱚ ᱤᱥᱤᱱ ᱟᱠᱟᱱᱟ, ᱡᱮ ᱫᱟᱜ ᱢᱟᱱᱮ ᱱᱟᱥᱮᱱᱟᱜ ᱢᱮᱱᱟᱜ ᱧᱚᱜ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱠᱟᱴᱠᱚᱢ ᱥᱚᱲᱮᱧ ᱡᱚᱢ ᱟᱠᱟᱫ ᱜᱮᱭᱟ ᱡᱮᱛᱮ ᱤᱧ, ᱚᱠᱟᱨᱮ ᱛᱟᱨ ᱵᱟᱹᱧ ᱴᱷᱤᱠᱟᱹᱭᱮᱫᱼᱟ᱾ ᱡᱚᱢ ᱟᱠᱟᱫ ᱜᱤᱭᱟᱹᱧ ᱠᱟᱴᱠᱚᱢ ᱥᱚᱲᱮ, ᱵᱟᱹᱧ ᱡᱚᱢ ᱟᱠᱟᱫ, ᱠᱷᱟᱹᱞᱤ ᱟᱹᱵᱤᱱ ᱜᱮᱵᱤᱱ ᱡᱚᱢ ᱜᱚᱫ ᱟᱠᱟᱫᱼᱟ᱾ ᱛᱚ ᱱᱤᱛᱚᱜ ᱧᱮᱞ ᱫᱟᱲᱮᱭᱟᱜ ᱠᱟᱱᱟ ᱵᱟᱯᱮ ᱦᱤᱞᱤ ᱫᱚᱢᱮ ᱜᱷᱟᱱᱴᱟᱭᱮᱫᱼᱟᱭ ᱠᱷᱟᱹᱞᱤ᱾ ᱟᱨ ᱥᱟᱠᱨᱟᱛ ᱞᱮ ᱡᱟᱹᱯᱤᱫ ᱦᱚᱪᱚ ᱠᱮᱫᱮᱭᱟ, ᱵᱟᱭ ᱡᱟᱹᱯᱤᱫ ᱟᱠᱟᱫ ᱥᱮ ᱫᱤᱱ ᱵᱮᱲᱟ᱾ ᱟᱨ ᱫᱚᱢᱮ ᱩᱫᱽᱜᱟᱹᱨ ᱠᱟᱱᱟ, ᱚᱲᱟᱜ ᱨᱮ ᱵᱟᱭ ᱡᱟᱹᱯᱤᱫ ᱫᱟᱲᱮᱭᱟᱜ ᱠᱟᱱᱟ, ᱵᱟᱦᱨᱮ ᱨᱮ ᱜᱤᱛᱤᱡ ᱮᱱᱟᱭ᱾ ᱟᱨ ᱛᱮᱦᱮᱧ ᱫᱚᱞᱮ ᱡᱟᱹᱯᱤᱫ ᱫᱟᱲᱮᱭᱟᱜᱼᱟ ᱥᱮ ᱱᱟᱜ ᱵᱟᱝᱟ, ᱵᱟᱝ ᱞᱟᱹᱭᱚᱜᱚᱜ ᱠᱟᱱᱟ᱾ ᱟᱫᱚ ᱱᱟᱜ ᱠᱚ ᱟᱬᱜᱚᱭ ᱞᱟᱹᱜᱤᱫ, ᱟᱬᱜᱚ ᱠᱮᱜᱼᱟᱭ ᱛᱚ, ᱟᱨ ᱚᱸᱰᱮ ᱨᱟᱲᱮᱡ ᱧᱚᱜ ᱦᱚᱪᱚᱜᱼᱟ ᱥᱮ᱾ ᱱᱤᱛᱚᱜ ᱛᱟᱵᱚᱱ ᱱᱟᱜ ᱞᱩ ᱦᱩᱭᱩᱜ ᱠᱟᱱᱟ, ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱥᱚ ᱠᱟᱱᱟ᱾ ᱦᱮᱸ, ᱪᱮᱫ ᱞᱮᱠᱟᱱᱟᱜ ᱥᱚ ᱜᱚᱫ ᱠᱮᱫ ᱢᱮᱭᱟ? ᱟᱢ ᱫᱚ ᱠᱟᱴᱠᱚᱢ, ᱠᱟᱴᱠᱚᱢ ᱜᱮ, ᱟᱫᱚ ᱪᱮᱫ ᱞᱮᱠᱟ ᱟᱫᱚ ᱥᱚᱭᱮᱫ ᱢᱮᱭᱟ? ᱵᱮᱥ ᱫᱚ ᱛᱤᱱᱟᱹᱜ ᱵᱮᱥ ᱥᱚᱭᱮᱫ᱾ ᱠᱟᱴᱠᱚᱢ ᱫᱚ ᱵᱟᱝ ᱥᱚᱣᱟ᱾ ᱱᱮᱜᱼᱮ ᱱᱤᱭᱟᱹ ᱜᱮ ᱞᱟᱹᱭ ᱞᱮᱢ ᱥᱮ᱾ ᱱᱚᱣᱟ ᱫᱚ ᱜᱟᱯᱟ ᱥᱟᱜᱮᱱ ᱨᱮᱞᱮ ᱥᱟᱨᱮᱡ ᱟᱫᱮᱭᱟ᱾ ᱡᱟᱹᱯᱤᱫ ᱠᱟᱜ ᱛᱮᱦᱮᱧ ᱢᱟ, ᱠᱚᱰᱨᱟ ᱡᱟᱹᱯᱤᱫ ᱠᱟᱜ᱾ ᱟᱨ ᱪᱮᱫ ᱞᱮᱠᱟ ᱵᱩᱡᱷᱟᱹᱜ ᱠᱟᱱᱟ ᱡᱚᱢ ᱠᱟᱛᱮ ᱞᱟᱹᱭ ᱟᱯᱮ ᱠᱟᱱᱟ᱾ ᱧᱮᱞ, ᱱᱚᱜᱼᱚᱭ ᱯᱮ ᱧᱮᱞ ᱫᱟᱲᱮᱭᱟᱜ ᱠᱟᱱᱟ ᱥᱚᱲᱮ ᱪᱮᱫ ᱞᱮᱠᱟ ᱧᱮᱞᱚᱜ ᱠᱟᱱᱟ, ᱯᱩᱨᱟᱹ ᱠᱷᱟᱛᱨᱟ ᱜᱮ᱾ ᱟᱨ ᱟᱞᱮ ᱫᱚ ᱱᱟᱜ ᱵᱷᱤᱱᱟᱹ ᱵᱷᱤᱱᱟᱹ ᱜᱮᱞᱮ ᱡᱚᱢᱮᱜᱼᱟ᱾ ᱤᱧ ᱵᱟᱦᱨᱮ ᱨᱤᱧ ᱡᱚᱢᱮᱜᱼᱟ, ᱦᱤᱞᱤ ᱫᱟᱯᱮ ᱦᱟᱸᱰᱮ ᱡᱚᱢᱮᱜᱼᱟᱭ ᱚᱲᱟᱜ ᱵᱷᱤᱛᱤᱨ ᱨᱮ, ᱟᱨ ᱟᱭᱟᱱ ᱦᱟᱸᱰᱮ ᱡᱚᱢᱮᱜᱼᱟᱭ᱾ ᱛᱚ ᱴᱷᱤᱠ ᱜᱮᱭᱟ, ᱛᱟᱵᱚᱱ ᱡᱚᱢ ᱠᱟᱛᱮ ᱱᱟᱦᱟᱜ ᱤᱧ ᱞᱟᱹᱭ ᱟᱯᱮ ᱠᱟᱱᱟ ᱪᱮᱫ ᱞᱮᱠᱟ ᱵᱩᱡᱷᱟᱹᱜ ᱠᱟᱱᱟ᱾ ᱟᱨ ᱚᱱᱟᱜᱮ ᱟᱨ ᱪᱮᱫ ᱤᱧ ᱞᱟᱹᱭ ᱛᱟᱵᱚᱱᱟ᱾ ᱟᱨ ᱚᱠᱚᱭ ᱠᱚᱯᱮ ᱡᱚᱢ ᱵᱟᱲᱟ ᱟᱠᱟᱫ ᱜᱮᱭᱟ, ᱩᱱᱠᱩ ᱯᱮ ᱵᱟᱰᱟᱭ ᱜᱮᱭᱟ ᱪᱮᱫ ᱞᱮᱠᱟ ᱵᱩᱡᱷᱟᱹᱜᱼᱟ᱾ ᱤᱧ ᱫᱚ ᱯᱟᱞᱮ ᱡᱚᱢ ᱟᱠᱟᱫ ᱜᱤᱭᱟᱹᱧ, ᱵᱟᱹᱧ ᱴᱷᱤᱠᱟᱹ ᱥᱟᱹᱛ ᱮᱜᱼᱟ ᱡᱚᱢ ᱟᱠᱟᱫ ᱟᱹᱧ ᱥᱮ ᱵᱟᱝᱟ᱾ ᱛᱚ ᱤᱧ ᱢᱟ ᱱᱟᱦᱟᱜ ᱟᱹᱰᱤ ᱠᱷᱟᱛᱨᱟᱧ ᱵᱩᱡᱷᱟᱹᱣ ᱠᱮᱜᱼᱟ, ᱡᱚᱢ ᱠᱮᱜ ᱟᱹᱧ, ᱟᱹᱰᱤ ᱢᱟᱱᱮ ᱴᱚᱯ ᱫᱷᱟᱨᱟ ᱵᱩᱡᱷᱟᱹᱜ ᱠᱟᱱᱟ, ᱠᱚᱲᱟ ᱜᱮ ᱵᱩᱡᱷᱟᱹᱜ ᱠᱟᱱᱟ᱾ ᱟᱨ ᱟᱯᱮ ᱦᱚᱸᱞᱤᱧ ᱠᱩᱞᱤ ᱠᱟᱱᱟ ᱪᱮᱫ ᱞᱮᱠᱟ ᱵᱩᱡᱷᱟᱹᱜ ᱠᱟᱱᱟ᱾ ᱪᱮᱫ ᱞᱮᱠᱟᱢ ᱵᱩᱡᱷᱟᱹᱣᱮᱫᱼᱟ ᱟᱢ? ᱦᱮᱸ? ᱟᱯᱮ ᱫᱚ ᱵᱮᱥ ᱵᱟᱭ ᱵᱩᱡᱷᱟᱹᱜᱼᱟ, ᱪᱮᱫᱟᱜ ᱥᱮ ᱩᱱᱤ ᱫᱚ ᱵᱮᱥ ᱵᱮᱥᱟᱜ ᱡᱚᱢ ᱯᱟᱹᱨᱠᱟᱹᱣ ᱦᱚᱲ ᱠᱟᱱᱟᱭ᱾ ᱵᱟᱝ ᱢᱟᱱᱮ ᱵᱮᱥ ᱫᱷᱟᱨᱟ ᱥᱮ ᱟᱡ ᱜᱮ ᱩᱛᱩ ᱟᱠᱟᱫ ᱛᱮ, ᱟᱡ ᱜᱮ ᱠᱚᱨᱟᱣ ᱟᱠᱟᱫ ᱛᱮ ᱵᱟᱭ ᱠᱩᱥᱤᱭᱟᱜ ᱠᱟᱱᱟ᱾ ᱦᱳ, ᱴᱷᱤᱠ ᱜᱮᱭᱟ᱾ ᱟᱨ ᱪᱮᱫ ᱤᱧ ᱞᱟᱹᱭ ᱛᱟᱵᱚᱱᱟ, ᱛᱚᱵᱮ ᱫᱚ ᱛᱮᱦᱮᱧᱟᱜ ᱵᱞᱚᱜ ᱫᱚ ᱱᱤᱝᱠᱟᱹ ᱜᱮ, ᱠᱟᱴᱠᱚᱢ ᱥᱚᱲᱮ ᱫᱚ ᱱᱤᱝᱠᱟᱹ ᱜᱮ᱾ ᱟᱨ ᱟᱯᱮ ᱯᱮ ᱡᱚᱢ ᱵᱟᱲᱟ ᱟᱠᱟᱫ ᱠᱷᱟᱱ ᱫᱚ ᱴᱷᱤᱠ ᱜᱮᱭᱟ ᱱᱟᱦᱟᱜ, ᱟᱨ ᱵᱟᱠᱷᱟᱱ ᱞᱟᱹᱭ ᱛᱟᱵᱚᱱ ᱯᱮ, ᱢᱤᱫ ᱫᱤᱱ ᱵᱚᱱ ᱥᱚᱲᱮᱭᱟ ᱟᱵᱚ ᱦᱚᱸ᱾ ᱜᱚᱴᱟ ᱵᱩᱡᱷᱟᱹᱜ ᱠᱟᱱᱟ᱾ ᱟᱨ ᱡᱟᱦᱟᱱᱟᱜ ᱯᱮ ᱞᱟᱹᱭ ᱠᱷᱟᱱ?